Your president. Yeah. Droupadi Murmu. Droupadi Murmu. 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 Yeah. Murmu. Africa ᱥᱤᱠᱲᱤᱡ ᱥᱟᱞᱟᱜ ᱥᱟᱱᱛᱟᱲ ᱠᱚᱲᱟ ᱵᱟᱭ ᱫᱟᱲᱮ ᱞᱮᱱᱟ᱾ ᱜᱚᱴᱟ ᱧᱤᱫᱟᱹ ᱩᱱᱟᱹᱜ ᱥᱤᱠᱲᱤᱡ ᱠᱚ ᱜᱮᱨ ᱟᱠᱟᱫᱤᱧᱟ, ᱦᱤᱥᱟᱹᱵ ᱵᱟᱦᱨᱮ᱾ ᱡᱟᱨᱢᱟᱱᱤ ᱨᱮ ᱠᱷᱚᱱ ᱡᱟᱦᱟᱸ ᱠᱤᱱ ᱦᱮᱡ ᱟᱠᱟᱱᱟ, ᱩᱱᱠᱤᱱ ᱢᱟ ᱠᱤᱱ ᱮᱥᱮᱞ ᱜᱮᱭᱟ, ᱜᱮᱨ ᱛᱮ ᱯᱩᱨᱟᱹ ᱠᱚ ᱟᱨᱟᱜ ᱪᱟᱵᱟ ᱟᱠᱟᱫ ᱠᱤᱱᱟ᱾ ᱚᱱᱟ ᱡᱟᱦᱟᱸ ᱢᱚᱥᱠᱚᱴ ᱠᱨᱤᱢ, ᱚᱱᱟᱧ ᱮᱢᱟᱦᱟᱫ ᱠᱤᱱᱟ, ᱠᱤᱪᱷᱤ ᱥᱟᱱᱛᱤ ᱠᱤᱱ ᱧᱟᱢ ᱞᱮᱜᱼᱟ, ᱚᱱᱟ ᱦᱚᱸ ᱵᱟᱠᱚ ᱯᱟᱛᱟᱣᱟ, ᱩᱱᱟᱹᱜ ᱰᱮᱧᱡᱟᱨ ᱥᱤᱠᱲᱤᱡ᱾ ᱛᱚ ᱧᱤᱫᱟᱹ ᱡᱟᱦᱟᱸ ᱞᱮᱠᱟ ᱯᱮ ᱧᱮᱞ ᱞᱮᱫ, ᱱᱚᱰᱮ ᱠᱮᱢᱯᱤᱝ ᱞᱮᱜ ᱟᱹᱧ ᱤᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ᱾ ᱨᱚᱲ ᱦᱚᱸ ᱵᱟᱭ ᱚᱰᱚᱠᱚᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱟᱨ let's start blog. ᱦᱚᱞᱟ ᱡᱟᱦᱟᱸ ᱞᱮᱠᱟᱧ ᱞᱟᱹᱭ ᱟᱯᱮ ᱠᱟᱱ ᱛᱟᱦᱮᱱ, ᱠᱤᱪᱮᱱ ᱤᱧ ᱫᱮᱠᱷᱟᱣ ᱟᱯᱮᱭᱟ ᱦᱟᱸᱜ᱾ ᱦᱮᱡ ᱟᱠᱟᱱᱟᱹᱧ ᱠᱤᱪᱮᱱ ᱥᱮᱫ᱾ ᱥᱳ ᱦᱚᱞᱟ ᱪᱮᱫ ᱪᱤᱠᱟᱹᱭᱮᱱᱟ, ᱧᱤᱫᱟᱹ ᱤᱞᱮᱠᱴᱨᱤᱥᱤᱴᱤ ᱨᱮᱭᱟᱜ ᱯᱨᱚᱵᱞᱮᱢ ᱮᱱ ᱠᱷᱟᱱ ᱫᱟᱠᱟ ᱵᱟᱹᱧ ᱪᱚᱸᱫᱟ ᱞᱮᱜᱼᱟ᱾ ᱟᱨ ᱢᱤᱫᱴᱟᱝ ᱜᱤᱫᱽᱨᱟᱹᱧ ᱢᱮᱛᱟᱫᱮ ᱛᱟᱦᱮᱸᱫ, ᱱᱚᱰᱮ ᱡᱟᱦᱟᱸᱭ ᱠᱟᱹᱢᱤᱭᱟ, ᱢᱮᱛᱟᱭ ᱠᱟᱹᱱᱟᱹᱧ, "ᱯᱩᱭᱥᱟᱹ ᱤᱫᱤ ᱢᱮ ᱟᱨ ᱡᱚᱢᱟᱜ ᱟᱹᱜᱩᱣᱟᱹᱧ ᱢᱮ᱾" ᱛᱚ ᱢᱮᱱ ᱠᱮᱜᱼᱟᱭ, "ᱤᱧ 2000 ᱴᱟᱠᱟ, 2000 ᱥᱤᱞᱤᱝ ᱮᱠᱥᱴᱨᱟᱧ ᱤᱫᱤᱭᱟ᱾" ᱟᱫᱚᱧ ᱢᱮᱛᱟᱭ ᱠᱟᱱᱟ, "ᱦᱚᱸ ᱴᱷᱤᱠ ᱜᱮᱭᱟ, ᱡᱚᱢ ᱨᱮᱭᱟᱜ 4000 ᱥᱤᱞᱤᱝ ᱟᱨ 2000 ᱥᱤᱞᱤᱝ ᱮᱠᱥᱴᱨᱟ ᱮᱢᱟᱜ ᱫᱤᱭᱮ 6000 ᱥᱤᱞᱤᱝ ᱨᱮᱭᱟᱜ ᱡᱚᱢᱟᱜ ᱟᱹᱜᱩᱧ ᱵᱷᱮᱡᱟ ᱠᱮᱫᱮᱭᱟ᱾" ᱥᱟᱞᱟ ᱚᱠᱟ ᱠᱷᱚᱱ ᱡᱚᱢᱟᱜ ᱮ ᱟᱹᱜᱩ ᱟᱠᱟᱫᱼᱟ, ᱯᱩᱨᱟᱹ ᱫᱟᱜ, ᱚᱱᱟ ᱡᱟᱦᱟᱸ ᱩᱛᱩ ᱛᱟᱦᱮᱸ ᱞᱮᱱᱟ, ᱚᱱᱟ ᱫᱚ ᱯᱩᱨᱟᱹ ᱢᱟᱱᱮ ᱠᱷᱟᱨᱟᱯ ᱟᱠᱟᱱᱟ, ᱠᱷᱟᱨᱟᱯ ᱟᱠᱟᱱᱟ, ᱫᱟᱠᱟ ᱦᱚᱸ ᱯᱩᱨᱟᱹ ᱠᱷᱟᱨᱟᱯ ᱟᱠᱟᱱᱟ᱾ 1000 ᱥᱤᱞᱤᱝ ᱨᱮᱭᱟᱜ ᱯᱟᱞᱮ ᱡᱚᱢᱟᱜ ᱮ ᱟᱹᱜᱩ ᱟᱠᱟᱫᱼᱟ, ᱤᱧ ᱦᱤᱥᱟᱹᱵ ᱛᱮ ᱡᱟᱦᱟᱸ ᱛᱤᱱᱟᱹᱜ ᱤᱧ ᱵᱟᱲᱟᱭᱟ᱾ ᱟᱨ 5000 ᱥᱤᱞᱤᱝ ᱫᱚ ᱯᱚᱠᱮᱴ ᱨᱮ᱾ ᱛᱚ ᱢᱤᱫ ᱵᱟᱨ ᱪᱟᱢᱚᱪ ᱤᱧ ᱡᱚᱢ ᱠᱮᱜᱼᱟ, ᱵᱟᱹᱧ ᱡᱚᱢ ᱫᱟᱲᱮᱭᱟᱫᱟ᱾ ᱵᱷᱟᱭ, ᱥᱮᱛᱟᱜ ᱠᱷᱚᱱ ᱟᱹᱭᱩᱵ ᱫᱷᱟᱹᱵᱤᱡ ᱢᱤᱫ ᱦᱚᱲ ᱨᱮᱸᱜᱮᱡ ᱛᱮ ᱛᱟᱦᱮᱸ ᱠᱟᱱ, ᱱᱚᱝᱠᱟᱱᱟᱜ ᱡᱚᱢᱟᱜ ᱯᱷᱟᱥᱴ ᱴᱟᱭᱤᱢ, ᱢᱟᱱᱮ ᱤᱧ ᱡᱚᱢᱟᱜ ᱢᱟᱱᱮ ᱪᱟᱯᱟᱫ ᱜᱤᱰᱤ ᱵᱟᱭ ᱥᱟᱱᱟᱧᱟ᱾ ᱯᱷᱟᱥᱴ ᱴᱟᱭᱤᱢ ᱞᱟᱭᱤᱯᱷ ᱨᱮ ᱢᱟᱱᱮ ᱵᱟᱲᱟᱭ ᱨᱮᱸᱜᱮᱡ ᱨᱮ ᱛᱟᱦᱮᱱ ᱛᱩᱞᱩᱡ ᱦᱚᱸ ᱡᱚᱢᱟᱜ ᱤᱧ ᱪᱟᱯᱟᱫ ᱜᱤᱰᱤ ᱠᱮᱜᱼᱟ᱾ ᱟᱹᱰᱤ ᱟᱹᱲᱤᱥᱤᱧ ᱵᱩᱡᱷᱟᱹᱣ ᱠᱮᱫᱟ᱾ ᱪᱮᱫ ᱮᱢ ᱢᱮᱛᱟ ᱠᱚᱣᱟ, ᱵᱟᱦᱨᱮ ᱫᱤᱥᱚᱢ ᱨᱮ ᱪᱮᱫ ᱦᱚᱸ ᱵᱟᱢ ᱢᱮᱱ ᱫᱟᱲᱮᱭᱟᱠᱚᱣᱟ, ᱴᱩᱨᱤᱥᱴ ᱠᱟᱱᱟ᱾ ᱛᱚ ᱱᱚᱰᱮᱱᱟᱜ ᱠᱤᱪᱮᱱ ᱤᱧ ᱫᱮᱠᱷᱟᱣ ᱟᱯᱮᱭᱟ᱾ ᱱᱤᱛᱚᱝ ᱦᱟᱸᱜ ᱤᱧ ᱦᱟᱸᱜ ᱤᱧ ᱯᱞᱟᱱᱤᱝ ᱮᱜᱼᱟ ᱱᱚᱰᱮ ᱫᱟᱠᱟ ᱪᱚᱸᱫᱟ ᱵᱟᱠᱷᱨᱟ᱾ ᱟᱨ ᱱᱚᱣᱟ ᱫᱚ ᱠᱤᱪᱮᱱ ᱠᱟᱱᱟ᱾ ᱦᱟᱭ᱾ ᱦᱟᱭ᱾ ᱜᱩᱰ ᱢᱚᱨᱱᱤᱝ ᱭᱟ ᱠᱚᱲᱟ, ᱪᱮᱫ ᱞᱮᱠᱟ ᱢᱮᱱᱟᱢᱟ? ᱱᱩᱭ ᱫᱚ ᱠᱩᱠ, ᱭᱩ ᱟᱨ ᱫᱟ ᱠᱩᱠ᱾ ᱟᱨ ᱱᱚᱰᱮ ᱡᱟᱦᱟᱸ ᱜᱮᱥᱴ ᱠᱚ ᱛᱟᱦᱮᱱᱟ ᱮᱠᱪᱩᱭᱮᱞ ᱨᱮ, ᱡᱟᱦᱟᱸ ᱢᱟᱱᱮ ᱵᱩᱠ ᱠᱟᱛᱮ ᱠᱚ ᱦᱮᱡ ᱠᱚᱜᱼᱟ, ᱩᱱᱠᱩ ᱫᱚ ᱡᱟᱹᱥᱛᱤ ᱯᱩᱭᱥᱟᱹ ᱠᱚ ᱮᱢᱟ ᱥᱮ, ᱩᱱᱠᱩ ᱵᱟᱠᱷᱨᱟ ᱡᱚᱢᱟᱜ ᱯᱨᱤᱯᱮᱭᱟᱨᱚᱜᱼᱟ ᱱᱚᱰᱮ ᱫᱚ᱾ ᱟᱨ ᱤᱧ ᱫᱚ ᱠᱷᱟᱹᱞᱤ ᱥᱴᱮ ᱵᱟᱠᱷᱨᱟᱧ ᱦᱮᱡ ᱟᱠᱟᱱᱟ, ᱛᱚ ᱤᱧᱟᱹᱜ ᱫᱚ ᱵᱟᱭ ᱯᱨᱤᱯᱮᱭᱟᱨᱚᱜ ᱠᱟᱱᱟ᱾ ᱛᱚ ᱱᱚᱰᱮ ᱧᱮᱞ ᱯᱮ, ᱱᱚᱜᱼᱚᱭ ᱢᱮᱨᱚᱢ, ᱱᱚᱣᱟ ᱫᱚ ᱢᱮᱨᱚᱢ ᱡᱟᱸᱜᱟ, ᱢᱮᱨᱚᱢ ᱞᱮᱜᱽ ᱯᱤᱥ ᱱᱚᱰᱮ ᱫᱚᱠᱚ ᱨᱟᱯᱟᱜ ᱠᱟᱛᱮ, ᱱᱚᱣᱟ ᱜᱮ ᱪᱮᱫ ᱪᱤᱝᱜᱟ ᱯᱩᱝᱜᱟ ᱪᱮ ᱪᱮᱫ ᱤᱧ ᱢᱟᱲᱟᱝ ᱫᱷᱟᱣ ᱤᱧ ᱞᱟᱹᱭ ᱞᱮᱜᱼᱟ, ᱚᱱᱟ ᱠᱟᱱᱟ᱾ ᱟᱨ ᱱᱩᱠᱩ ᱴᱷᱮᱱ ᱜᱮ ᱱᱟᱜ ᱤᱧ ᱡᱚᱢᱟ᱾ ᱟᱨ ᱱᱤᱛᱚᱜ ᱱᱩᱭ ᱢᱮᱛᱟᱭ ᱠᱟᱱ ᱛᱟᱦᱮᱱᱤᱧ, "ᱡᱚᱢᱟᱜ ᱡᱟᱦᱟᱱᱟᱜ ᱤᱢᱟᱹᱧ ᱢᱮ, ᱯᱩᱭᱥᱟᱹᱧ ᱮᱢᱟᱢᱟ᱾" ᱟᱫᱚ ᱢᱮᱱᱮᱫᱼᱟ, "ᱠᱟᱭᱨᱟ ᱵᱤᱞᱤ ᱮᱢᱟᱢᱟᱹᱧ ᱯᱷᱨᱤ ᱛᱮ᱾" ᱵᱟᱝᱟ, ᱦᱳᱭ, ᱢᱮᱛᱟᱭ ᱠᱟᱹᱱᱟᱹᱧ, "ᱠᱟᱭᱨᱟ ᱵᱤᱞᱤ ᱢᱤᱫᱴᱟᱝ ᱤᱢᱟᱹᱧ ᱢᱮ, ᱛᱤᱱᱟᱹᱜ ᱯᱩᱭᱥᱟᱹᱢ ᱤᱫᱤᱭᱟ?" ᱟᱫᱚ ᱢᱮᱱᱮᱫᱼᱟ, "ᱤᱧ ᱯᱷᱨᱤ ᱛᱮᱜᱮᱧ ᱮᱢᱟᱢᱟ, ᱩᱭᱫᱟᱣᱩᱴ ᱢᱟᱱᱤ ᱛᱮᱧ ᱮᱢᱟᱢᱟ᱾" ᱱᱚᱰᱮ ᱢᱮᱱᱟᱜᱼᱟ᱾ ᱛᱚ ᱱᱚᱰᱮ ᱪᱮᱫ ᱠᱚᱪᱚ ᱪᱚᱸᱫᱟᱭᱮᱫᱼᱟ᱾ ᱛᱚ thank you so much. ᱟᱨ ᱱᱩᱠᱤᱱ ᱫᱚ ᱵᱟᱱᱟ ᱦᱚᱲ ᱩᱱᱟᱹᱜ ᱫᱚ ᱤᱝᱞᱤᱥ ᱵᱟᱠᱤ᱾ What is your name? Solomon. Solomon? Yes. You know about Salman Khan? Salman Khan? Yeah. Bollywood artist? I don't remember. Don't remember. He's the India superstar, Salman Khan. Oh, yes, yes, yes. Yes? I remember that. Remember? Oh, yes. ᱦᱮᱸ, ᱱᱩᱭᱟᱜ ᱧᱩᱛᱩᱢ ᱥᱟᱞᱢᱟᱱ᱾ ᱛᱚ ᱧᱮᱞᱮᱫ ᱱᱤᱛᱚᱜ ᱢᱤᱫᱴᱟᱝ ᱠᱟᱭᱨᱟ ᱵᱤᱞᱤ ᱢᱟᱲᱟᱝ ᱴᱷᱚᱱᱰᱟᱜ ᱠᱟᱹᱱᱟᱹᱧ, ᱪᱮᱫ ᱮᱢ ᱪᱤᱠᱟᱹᱭᱟ, ᱚᱯᱥᱚᱱ ᱵᱟᱹᱱᱩᱜᱼᱟ᱾ ᱠᱟᱭᱨᱟ ᱵᱤᱞᱤ ᱢᱤᱫᱴᱟᱝ ᱤᱧ ᱡᱚᱢᱟ, ᱛᱟᱨᱯᱚᱨᱮ ᱱᱟᱦᱟᱜ ᱤᱧᱟᱹᱜ ᱥᱟᱢᱟᱱ ᱠᱚ ᱟᱹᱜᱩ ᱠᱟᱛᱮ ᱱᱚᱰᱮ ᱫᱟᱠᱟᱧ ᱪᱚᱸᱫᱟᱭᱟ᱾ ᱛᱚ ᱠᱤᱪᱮᱱ ᱫᱚ ᱵᱮᱥ ᱜᱮᱭᱟ᱾ ᱱᱚᱜᱼᱚ ᱱᱚᱣᱟ ᱫᱚ ᱥᱯᱮᱥᱟᱞᱤ ᱠᱚ ᱵᱮᱱᱟᱣ ᱟᱠᱟᱫᱼᱟ᱾ ᱱᱚᱜᱼᱚ ᱱᱚᱣᱟ ᱫᱚ ᱢᱟᱱᱮ ᱡᱤᱞ ᱨᱟᱯᱟᱜ ᱵᱟᱠᱷᱨᱟ᱾ ᱱᱚᱣᱟ ᱫᱚ ᱥᱯᱮᱥᱟᱞᱤ ᱡᱤᱞ ᱨᱟᱯᱟᱜ ᱵᱟᱠᱷᱨᱟ ᱜᱮ ᱵᱮᱱᱟᱣ ᱠᱚᱜᱼᱟ᱾ ᱡᱚᱛᱚ ᱡᱟᱦᱟᱸ ᱴᱷᱮᱱ ᱯᱮ ᱥᱮᱱᱚᱜᱼᱟ, ᱚᱱᱠᱟᱱᱟᱜ ᱢᱟᱨᱟᱝ ᱢᱟᱨᱟᱝ ᱨᱳᱥᱴᱤᱝ ᱵᱟᱠᱷᱨᱟ ᱯᱞᱮᱥ ᱠᱚ ᱵᱮᱱᱟᱣ ᱠᱟᱜᱼᱟ᱾ ᱱᱚᱣᱟ ᱧᱮᱞ ᱯᱮ, ᱱᱚᱰᱮ ᱦᱚᱸ ᱡᱤᱞ ᱨᱟᱯᱟᱜ ᱵᱟᱠᱷᱨᱟ ᱱᱚᱜᱼᱚᱭ ᱯᱩᱨᱟᱹ ᱚᱸᱰᱮ ᱠᱩᱭᱞᱟᱹ ᱠᱚ ᱡᱩᱞᱟ᱾ ᱡᱤᱞ ᱨᱟᱯᱟᱜ ᱫᱚ ᱟᱹᱰᱤ ᱜᱟᱱ ᱠᱚ ᱠᱩᱥᱤᱭᱟᱜᱼᱟ ᱱᱚᱰᱮ ᱛᱟᱱᱡᱟᱱᱤᱭᱟ ᱨᱮ, ᱥᱯᱮᱥᱟᱞᱤ ᱧᱮᱞ ᱠᱮᱫ ᱛᱟᱱᱡᱟᱱᱤᱭᱟ ᱨᱮ᱾ Thank you so much. ᱱᱚᱣᱟ ᱠᱟᱭᱨᱟ ᱵᱤᱞᱤ ᱯᱷᱨᱤ ᱛᱮ ᱧᱟᱢ ᱮᱢ ᱟᱠᱟᱫᱤᱧᱟ᱾ ᱡᱟᱭᱦᱳᱠ, ᱪᱮᱫ ᱥᱟᱨᱦᱟᱣ ᱤᱧ ᱪᱟᱞᱟᱭᱟ? ᱨᱮᱸᱜᱮᱡ ᱵᱮᱲᱟ ᱨᱮ ᱡᱟᱦᱟᱸᱭ ᱡᱚᱢᱮ ᱮᱢᱚᱜᱼᱟ, ᱡᱟᱦᱟᱸᱭ ᱨᱮᱸᱜᱮᱡ ᱨᱮ ᱛᱟᱦᱮᱸ ᱠᱚᱜᱼᱟ, ᱩᱱᱤᱜᱮ ᱢᱟᱱᱮ ᱚᱱᱟ ᱨᱮᱭᱟᱜ ᱵᱷᱮᱞᱩ ᱫᱚ ᱵᱩᱡᱷᱟᱹᱣ ᱫᱟᱲᱮᱭᱟᱜᱼᱟ᱾ ᱟᱢ ᱦᱚᱞᱟ ᱡᱟᱦᱟᱸ ᱡᱚᱢᱟᱜ ᱮᱢ ᱟᱹᱜᱩᱣᱟᱫᱤᱧ ᱛᱟᱦᱮᱸᱫ, ᱚᱱᱟ ᱡᱚᱢᱟᱜ ᱡᱚᱛᱚ ᱠᱷᱟᱨᱟᱯ ᱜᱮᱭᱟ᱾ ᱧᱤᱫᱟᱹ ᱨᱮ ᱥᱟᱨᱟ ᱨᱮᱸᱜᱮᱡ ᱛᱤᱧ ᱜᱤᱛᱤᱡ ᱮᱱᱟ᱾ ᱟᱹᱰᱤ ᱟᱹᱰᱤ ᱥᱟᱨᱦᱟᱣ᱾ ᱦᱮᱸ, ᱞᱟᱸᱫᱟᱭ᱾ ᱪᱮᱫ ᱦᱚᱸ ᱵᱟᱝ᱾ ᱨᱮᱸᱜᱮᱡ ᱛᱮ ᱜᱤᱛᱤᱡ ᱠᱟᱛᱮ ᱟᱨᱦᱚᱸ᱾ ᱛᱚ, ᱱᱚᱣᱟ ᱫᱚ ᱯᱷᱟᱭᱟᱨ ᱮᱨᱤᱭᱟ ᱠᱟᱱᱟ, ᱵᱚᱱ ᱯᱷᱟᱭᱟᱨ ᱱᱚᱰᱮ ᱦᱩᱭᱩᱜᱼᱟ ᱧᱤᱫᱟᱹ᱾ ᱟᱨ ᱱᱤᱛᱚᱝ ᱫᱚ ᱤᱧ ᱮᱠᱞᱟ ᱜᱮ ᱱᱚᱰᱮ ᱢᱤᱱᱟᱹᱧᱟ, ᱫᱟᱬᱟ ᱵᱟᱲᱟᱭ ᱠᱟᱹᱱᱟᱹᱧ, ᱯᱩᱨᱟᱹ ᱱᱟᱯᱟᱭ ᱱᱮᱪᱟᱨᱟᱞ ᱦᱚᱭ ᱦᱤᱡᱩᱜ ᱠᱟᱱᱟ, ᱪᱮᱬᱮ ᱠᱚᱠᱚ ᱨᱟᱜᱮᱜᱼᱟ᱾ ᱮᱠᱞᱟ ᱛᱟᱦᱮᱱ ᱨᱮᱭᱟᱜ ᱦᱚᱸ ᱵᱷᱮᱜᱟᱨ ᱢᱟᱡᱟ ᱢᱮᱱᱟᱜᱼᱟ᱾ ᱳᱦ, ᱟᱨ ᱛᱮᱦᱮᱧ ᱫᱚ ᱮᱠᱪᱩᱭᱮᱞ ᱨᱮ ᱦᱤᱲᱤᱧ ᱟᱠᱟᱫᱟᱹᱧ ᱤᱧ ᱢᱟ᱾ ᱛᱮᱦᱮᱧ ᱮᱠᱪᱩᱭᱮᱞ ᱨᱮ ᱦᱟᱱᱴᱤᱝ ᱥᱮᱱᱚᱜ ᱠᱟᱛᱷᱟ, ᱛᱮᱦᱮᱧ ᱵᱟᱹᱧ ᱥᱮᱱ ᱞᱮᱱᱟ, ᱪᱮᱫᱟᱜ ᱥᱮ ᱦᱟᱱᱴᱤᱝ ᱫᱚ ᱥᱮᱛᱟᱜ 5 ᱵᱟᱡᱮ ᱠᱚ ᱥᱮᱫ ᱥᱮᱱᱚᱜ ᱠᱷᱟᱱ ᱫᱚ ᱩᱱᱠᱩ ᱯᱨᱚᱯᱚᱨᱞᱤ ᱴᱨᱟᱭᱵᱮᱞ ᱦᱚᱲ ᱥᱟᱞᱟᱜ ᱟᱠᱚ ᱵᱮᱨᱮᱫ ᱥᱟᱶᱛᱮ ᱤᱧ ᱵᱮᱨᱮᱫ ᱥᱟᱶᱛᱮ, ᱢᱟᱱᱮ ᱟᱠᱚᱣᱟᱜ ᱟᱨ ᱤᱧᱟᱹᱜ ᱢᱟᱱᱮ ᱴᱟᱭᱢᱤᱝ ᱴᱷᱤᱠ ᱢᱮᱪᱚᱜᱚᱜᱼᱟ᱾ ᱛᱚ ᱛᱮᱦᱮᱧ ᱪᱮᱫ ᱪᱤᱠᱟᱹᱭᱮᱱᱟ, ᱠᱟᱹᱴᱤᱡ ᱫᱮᱨᱤ ᱨᱮ ᱵᱮᱨᱮᱫ ᱮᱱᱟᱹᱧ, ᱧᱤᱫᱟᱹ ᱥᱤᱠᱲᱤᱡ ᱠᱚ ᱜᱮᱨ ᱞᱤᱫᱤᱧᱟ ᱩᱱᱟᱹᱜ, ᱮᱱᱠᱷᱟᱱ ᱛᱮᱦᱮᱧ ᱵᱟᱹᱧ ᱥᱮᱱ ᱫᱟᱲᱮᱭᱟᱫᱟ᱾ ᱟᱨ ᱩᱱᱤ ᱜᱟᱭᱤᱰ ᱦᱚᱸ ᱵᱟᱭ ᱞᱟᱹᱭᱟᱫᱤᱧ ᱛᱟᱦᱮᱸᱫ, ᱵᱟᱭ ᱦᱚᱦᱚᱣᱟᱫᱤᱧᱟ᱾ ᱛᱚ ᱩᱱᱤ ᱢᱮᱛᱟᱫᱤᱧ, "ᱵᱟᱝᱟ, ᱤᱧ ᱫᱚ ᱵᱮᱥᱴ ᱦᱟᱱᱴᱤᱝ ᱮᱠᱥᱯᱤᱨᱤᱭᱮᱱᱥ ᱥᱟᱱᱟᱧ ᱠᱟᱱᱟ, ᱛᱚ ᱜᱟᱯᱟ, ᱛᱮᱦᱮᱧ ᱵᱚᱨᱚᱱᱪᱚ ᱵᱟᱹᱧ ᱥᱮᱱᱚᱜᱼᱟ, ᱜᱟᱯᱟᱧ ᱥᱮᱱᱚᱜᱼᱟ, ᱮᱱᱛᱮ ᱨᱮᱦᱚᱸ ᱵᱮᱥᱴ ᱦᱟᱱᱴᱤᱝ ᱠᱟᱛᱮᱧ ᱦᱤᱡᱩᱜᱼᱟ ᱥᱮᱸᱫᱽᱨᱟ᱾ ᱤᱧ ᱦᱚᱸ ᱥᱟᱱᱛᱟᱲ ᱠᱟᱱ ᱜᱤᱭᱟᱹᱧ, ᱮᱴᱞᱤᱥᱴ ᱢᱤᱫᱴᱟᱝ ᱜᱩᱰᱩ ᱛᱟᱹᱱᱤᱡ ᱦᱚᱸ ᱜᱚᱡ ᱠᱟᱛᱮᱧ ᱨᱩᱣᱟᱹᱲᱟ᱾" ᱛᱚ ᱢᱮᱛᱟᱫᱤᱧ, "ᱯᱞᱤᱡᱽ ᱨᱤᱠᱩᱭᱮᱥᱴ, ᱜᱟᱯᱟ ᱞᱟᱝ ᱥᱮᱱᱚᱜᱼᱟ᱾" ᱟᱫᱚ ᱢᱮᱱᱟ, "ᱵᱟᱝᱟ, ᱛᱮᱦᱮᱧ ᱜᱮᱞᱟᱝ ᱥᱮᱱᱚᱜᱼᱟ ᱮᱴᱞᱤᱥᱴ᱾" ᱟᱫᱚ ᱱᱤᱛᱚᱜ ᱥᱮᱸᱫᱽᱨᱟ ᱠᱚ ᱚᱰᱚᱠ ᱦᱩᱭ ᱠᱚᱜᱼᱟ ᱩᱱᱠᱩ, 8 ᱜᱟᱱ ᱵᱟᱡᱟᱜ ᱠᱟᱱ ᱛᱟᱦᱮᱸᱱᱟ᱾ ᱱᱤᱛᱚᱜ ᱫᱚ ᱥᱮᱱ ᱠᱟᱛᱮ ᱪᱮᱫ ᱞᱟᱝ ᱪᱤᱠᱟᱹᱭᱟ, ᱤᱧ ᱢᱮᱛᱟᱭ ᱠᱟᱱᱟ᱾ ᱛᱚ ᱜᱟᱯᱟ ᱜᱮᱞᱟᱝ ᱥᱮᱱᱚᱜᱼᱟ, ᱵᱮᱴᱟᱨ ᱦᱩᱭᱩᱜᱼᱟ, ᱤᱧ ᱵᱮᱴᱟᱨ ᱮᱠᱥᱯᱤᱨᱤᱭᱮᱱᱥ ᱥᱟᱱᱟᱧ ᱠᱟᱱᱟ, ᱵᱷᱤᱰᱤᱭᱳ ᱦᱚᱸ ᱵᱮᱱᱟᱣ ᱨᱮᱭᱟᱜ ᱢᱮᱱᱟᱜᱼᱟ᱾ ᱛᱚ ᱚᱱᱟ ᱠᱷᱟᱹᱛᱤᱨ ᱛᱮᱦᱮᱧ ᱤᱧ ᱛᱟᱦᱮᱸᱭᱮᱱᱟ᱾ ᱟᱨ ᱪᱮᱫ ᱤᱧ ᱞᱟᱹᱭᱟ, ᱤᱧᱟᱹᱜ ᱪᱮᱱᱮᱞ ᱨᱮ ᱠᱤᱪᱷᱤ ᱜᱟᱱ ᱡᱟᱦᱟᱸᱭ ᱦᱚᱲ ᱠᱚ ᱠᱚᱢᱮᱱᱴ ᱮᱜᱼᱟ ᱰᱤᱥᱠᱨᱤᱯᱥᱚᱱ ᱨᱮ, ᱟᱯᱮᱭᱟᱜ ᱠᱚᱢᱮᱱᱴ ᱠᱚᱨᱮ, ᱰᱤᱥᱠᱨᱤᱯᱥᱚᱱ ᱫᱚ ᱵᱟᱝ, ᱟᱯᱮᱭᱟᱜ ᱠᱚᱢᱮᱱᱴ ᱞᱟᱛᱟᱨ ᱨᱮ ᱠᱤ ᱱᱚᱰᱮ ᱠᱚᱢᱮᱱᱴ ᱯᱮ, ᱨᱤᱪᱟᱨᱡᱽ ᱯᱷᱨᱤ ᱯᱮ ᱧᱟᱢᱟ, ᱠᱤ ᱦᱟᱱᱟ ᱱᱟᱣᱟ ᱡᱟᱦᱟᱱᱟᱜ ᱜᱮ ᱠᱚᱢᱮᱱᱴ ᱨᱤᱯᱞᱟᱭ ᱦᱤᱡᱩᱜᱼᱟ, ᱟᱯᱮ ᱴᱳᱴᱟᱞᱤ ᱟᱞᱚᱯᱮ ᱨᱤᱯᱞᱟᱭᱟ, ᱞᱤᱝᱠ ᱠᱚᱨᱮ ᱟᱞᱚᱯᱮ ᱠᱞᱤᱠᱟ᱾ ᱵᱟᱹᱧ ᱵᱟᱲᱟᱭᱟ ᱪᱮᱫᱟᱜ, ᱪᱮᱫᱟᱜ ᱥᱮ ᱯᱷᱨᱚᱰ ᱦᱚᱸ ᱦᱩᱭ ᱫᱟᱲᱮ ᱠᱚᱜᱼᱟ ᱠᱚ, ᱟᱨ ᱟᱹᱰᱤᱜᱟᱱ ᱜᱤᱫᱽᱨᱟᱹ ᱚᱱᱠᱟᱭᱮᱫᱼᱟ ᱠᱚ ᱱᱤᱛᱚᱝ᱾ ᱛᱚ ᱚᱠᱚᱭ ᱡᱟᱦᱟᱸᱭ ᱠᱚᱯᱮ ᱠᱚᱢᱮᱱᱴ ᱨᱮ ᱞᱟᱛᱟᱨ ᱨᱮᱯᱮ ᱥᱟᱯᱳᱨᱴ ᱯᱮ ᱠᱷᱚᱡᱚᱜ ᱠᱟᱱᱟ, ᱩᱱᱠᱩ ᱫᱚ ᱯᱞᱤᱡᱽ ᱨᱤᱠᱩᱭᱮᱥᱴ, ᱠᱚᱢᱮᱱᱴ ᱞᱟᱛᱟᱨ ᱨᱮ ᱟᱞᱚᱯᱮ ᱠᱚᱢᱮᱱᱴᱟ᱾ ᱟᱨ ᱡᱩᱫᱤ ᱱᱚᱝᱠᱟ ᱫᱚᱯᱮ ᱠᱚᱢᱮᱱᱴ ᱫᱟᱲᱮᱭᱟᱜᱼᱟ ᱠᱤ "Please support me, watch my video", it's okay. But ᱚᱸᱰᱮ ᱥᱮᱱ ᱠᱟᱛᱮ ᱞᱟᱞᱚᱪ ᱠᱚ ᱭᱟ ᱯᱷᱮᱠ ᱡᱤᱱᱤᱥ ᱟᱞᱚᱯᱮ ᱯᱷᱮᱞᱟᱣᱟ ᱠᱤ ᱱᱚᱰᱮ ᱠᱞᱤᱠ ᱞᱮᱠᱷᱟᱱ, ᱱᱚᱰᱮ ᱠᱚᱢᱮᱱᱴ ᱞᱮᱠᱷᱟᱱ ᱤᱧ ᱟᱯᱮ ᱨᱤᱪᱟᱨᱡᱽ ᱯᱷᱨᱤᱧ ᱮᱢᱟ ᱯᱮᱭᱟ, ᱦᱟᱱᱟ ᱱᱟᱣᱟ, ᱚᱱᱟ ᱠᱚᱫᱚ ᱵᱟᱝᱟ᱾ ᱟᱨ ᱢᱤᱫᱴᱟᱝ ᱡᱤᱱᱤᱥ ᱤᱧᱟᱹᱜ ᱢᱟᱭᱤᱱᱰ ᱨᱮ ᱦᱮᱡ ᱟᱠᱟᱱᱟ, ᱚᱠᱚᱭ ᱠᱚ ᱫᱷᱚᱨᱚ ᱡᱟᱦᱟᱸᱭ ᱛᱤᱱᱟᱹᱜ ᱵᱞᱚᱜᱟᱨ ᱢᱮᱱᱟᱜ ᱠᱚᱣᱟ ᱟᱨ ᱵᱷᱮᱜᱟᱨ ᱠᱮᱴᱟᱜᱚᱨᱤ ᱵᱷᱤᱰᱤᱭᱳ ᱵᱮᱱᱟᱣ ᱦᱚᱲ ᱦᱚᱸ, ᱠᱚᱢᱮᱰᱤ ᱟᱨ ᱵᱷᱮᱜᱟᱨ ᱪᱷᱟᱹᱲᱤ ᱠᱟᱛᱮ ᱵᱞᱚᱜᱟᱨ ᱴᱮᱠᱱᱤᱠᱟᱞ ᱵᱤᱥᱚᱭ ᱛᱮ ᱡᱟᱦᱟᱸᱭ ᱵᱷᱤᱰᱤᱭᱳ ᱯᱮ ᱵᱮᱱᱟᱣᱮᱫᱼᱟ, ᱟᱯᱮ ᱡᱚᱛᱚ ᱠᱷᱚᱱ ᱟᱯᱮᱭᱟᱜ ᱵᱮᱥᱴ ᱵᱷᱤᱰᱤᱭᱳ ᱵᱮᱱᱟᱣ ᱯᱮ ᱟᱨ ᱤᱧ ᱢᱮᱱᱥᱚᱱᱤᱧ ᱯᱮ ᱟᱨ ᱵᱟᱝᱠᱷᱟᱱ ᱤᱱᱥᱴᱟᱜᱨᱟᱢ ᱨᱮ ᱵᱷᱮᱡᱟᱭᱤᱧ ᱯᱮ᱾ ᱤᱧ ᱧᱮᱞᱟᱹᱧ, ᱡᱟᱦᱟᱸᱭᱟᱜ ᱵᱷᱤᱰᱤᱭᱳ ᱤᱧᱤᱧ ᱠᱩᱥᱤᱭᱟᱜᱼᱟ, ᱡᱟᱦᱟᱸᱭᱟᱜ ᱵᱷᱤᱰᱤᱭᱳ ᱤᱧᱤᱧ ᱠᱩᱥᱤᱭᱟᱜᱼᱟ, ᱩᱱᱠᱩᱣᱟᱜ ᱵᱷᱤᱰᱤᱭᱳ ᱤᱧ ᱤᱱᱥᱴᱟᱜᱨᱟᱢ ᱟᱨ ᱤᱧᱟᱹᱜ ᱠᱚᱢᱤᱭᱩᱱᱤᱴᱤ ᱯᱳᱥᱴ ᱨᱤᱧ ᱯᱳᱥᱴᱟ᱾ ᱛᱚ ᱟᱯᱮᱭᱟᱜ ᱵᱮᱥᱴ ᱵᱷᱤᱰᱤᱭᱳ ᱵᱮᱱᱟᱣ ᱯᱮ ᱟᱨ ᱵᱷᱮᱡᱟᱭᱤᱧ ᱯᱮ᱾ ᱵᱷᱟᱞᱮ ᱱᱟᱭᱟ ᱵᱞᱚᱜᱟᱨ ᱮᱱ ᱯᱮ, ᱢᱟᱨᱮ ᱮᱱ ᱯᱮ, ᱴᱨᱟᱭ ᱯᱮ, ᱡᱟᱦᱟᱸ ᱛᱤᱥ ᱜᱮᱯᱮ ᱵᱷᱮᱡᱟᱭᱤᱧ, ᱠᱤᱱᱛᱩ ᱟᱯᱮᱭᱟᱜ ᱞᱟᱭᱤᱯᱷ ᱨᱮ ᱵᱮᱥᱴ ᱵᱷᱤᱰᱤᱭᱳ ᱵᱮᱱᱟᱣ ᱯᱮ᱾ ᱫᱷᱚᱨᱚ ᱤᱧᱤᱧ ᱠᱩᱥᱤᱭᱟᱫᱟ, ᱤᱧ ᱥᱮᱭᱟᱨᱟᱹᱧ᱾ ᱥᱳ ᱴᱨᱟᱭ ᱯᱮ ᱵᱮᱥᱴ ᱮᱢ ᱵᱟᱠᱷᱨᱟ ᱟᱨ ᱥᱮᱭᱟᱨ ᱯᱮ ᱤᱧ ᱴᱷᱮᱱ᱾ ᱛᱚ ᱤᱧ ᱪᱟᱦᱟᱣᱟᱹᱧ ᱡᱮ ᱡᱟᱦᱟᱸᱭ ᱵᱮᱥ ᱤᱧ ᱵᱩᱡᱷᱟᱹᱣᱮᱭᱟ, ᱡᱟᱦᱟᱸ ᱵᱮᱥᱴ ᱵᱞᱚᱜ, ᱡᱟᱦᱟᱸ ᱵᱞᱚᱜ ᱜᱮ, ᱞᱟᱭᱤᱯᱷᱥᱴᱟᱭᱤᱞ ᱵᱞᱚᱜ ᱮᱱ, ᱯᱷᱩᱰ ᱵᱞᱚᱜ, ᱥᱤᱱᱮᱢᱮᱴᱤᱠ ᱵᱞᱚᱜ, ᱡᱟᱦᱟᱸ ᱞᱮᱠᱟᱱᱟᱜ ᱵᱞᱚᱜ ᱜᱮ, ᱟᱨ ᱴᱨᱟᱵᱷᱮᱞ ᱵᱞᱚᱜ, ᱡᱚᱛᱚ ᱵᱞᱚᱜ ᱜᱮ ᱤᱧ ᱤᱫᱤ ᱠᱟᱛᱮ ᱤᱧᱟᱹᱜ, ᱫᱷᱚᱨᱚ ᱤᱧᱤᱧ ᱠᱩᱥᱤᱭᱟᱜᱼᱟ ᱡᱟᱦᱟᱸ ᱵᱷᱤᱰᱤᱭᱳ, ᱚᱱᱟ ᱵᱷᱤᱰᱤᱭᱳ ᱤᱫᱤ ᱠᱟᱛᱮ ᱤᱧ ᱤᱧᱟᱹᱜ ᱠᱚᱢᱤᱭᱩᱱᱤᱴᱤ ᱯᱳᱥᱴ ᱟᱨ ᱫᱷᱚᱨᱚ ᱡᱟᱦᱟᱸᱭᱟᱜ ᱵᱷᱤᱰᱤᱭᱳ ᱫᱷᱚᱨᱚ ᱢᱟᱱᱮ ᱯᱷᱟᱥᱴ, ᱥᱮᱠᱮᱱᱰ, ᱛᱷᱟᱨᱰ, ᱡᱟᱦᱟᱸᱭᱟᱜ ᱯᱷᱟᱥᱴ ᱨᱮ ᱠᱩᱥᱤᱭᱟᱜ ᱟᱹᱧ ᱡᱚᱛᱚ ᱠᱷᱚᱱ ᱡᱟᱹᱥᱛᱤ ᱩᱱᱤᱭᱟᱜ ᱫᱚ ᱠᱚᱢᱤᱭᱩᱱᱤᱴᱤ ᱯᱳᱥᱴ ᱨᱮ, ᱟᱨ ᱥᱮᱠᱮᱱᱰ ᱨᱮᱫᱚ ᱤᱱᱥᱴᱟᱜᱨᱟᱢ ᱨᱮ, ᱟᱨ ᱛᱷᱟᱨᱰ ᱦᱚᱲᱟᱜ ᱦᱚᱸ ᱤᱱᱥᱴᱟᱜᱨᱟᱢ ᱨᱮᱜᱮ᱾ ᱥᱳ ᱴᱨᱟᱭ ᱯᱮ, ᱵᱮᱥ ᱮᱢ ᱵᱟᱠᱷᱨᱟ᱾ ᱥᱳ ᱱᱚᱰᱮ ᱛᱤᱧ ᱫᱟᱠᱟ ᱪᱚᱸᱫᱟ ᱤᱥᱤᱱ ᱟᱠᱟᱫ ᱟᱹᱧ, ᱱᱚᱰᱮ ᱩᱛᱩᱧ ᱪᱚᱸᱫᱟᱭᱮᱫᱼᱟ᱾ ᱩᱛᱩ ᱫᱚ ᱛᱤᱧ ᱪᱮᱫ ᱢᱟᱥᱮ, ᱵᱤᱞᱟᱹᱛᱤ ᱟᱨ ᱵᱤᱞᱟᱹᱛᱤ ᱨᱮᱭᱟᱜ ᱪᱟᱴᱱᱤᱧ ᱵᱮᱱᱟᱣᱮᱫᱼᱟ᱾ ᱱᱚᱰᱮ ᱛᱟᱠᱚ ᱵᱤᱞᱟᱹᱛᱤᱧ ᱛᱟᱦᱮᱸ ᱞᱮᱱᱟ ᱛᱚ ᱠᱚᱭ ᱠᱮᱫ ᱠᱚᱣᱟᱹᱧ, ᱚᱱᱟ ᱵᱤᱞᱟᱹᱛᱤ ᱨᱮᱭᱟᱜ ᱯᱮᱸᱭᱟᱡᱽ ᱢᱮᱥᱟ ᱠᱟᱛᱮ ᱪᱟᱴᱱᱤᱧ ᱵᱮᱱᱟᱣᱮᱫᱼᱟ, ᱱᱚᱣᱟ ᱱᱟᱜ ᱡᱚᱢ ᱦᱩᱭᱩᱜᱼᱟ ᱱᱟᱜ᱾ ᱛᱚ ᱪᱚᱸᱫᱟ ᱦᱩᱭ ᱞᱮᱜᱤᱧ, 1 ᱵᱟᱡᱟᱜ ᱠᱟᱱᱟ, ᱟᱹᱣᱨᱤᱧ ᱡᱚᱢᱟ᱾ ᱛᱚ ᱪᱚᱞᱚ᱾ ᱛᱚ ᱪᱚᱸᱫᱟ ᱠᱮᱜ ᱟᱹᱧ, ᱧᱮᱞ ᱮᱜ ᱟᱹᱧ ᱪᱮᱫ ᱞᱮᱠᱟ ᱴᱮᱥᱴ ᱛᱟᱦᱮᱱ ᱠᱟᱱᱟ, ᱡᱚᱢᱟᱹᱧ᱾ ᱟᱨ ᱱᱚᱰᱮ ᱢᱟᱹᱨᱤᱪ ᱜᱩᱸᱰᱟᱹ ᱵᱟᱹᱱᱩᱜᱼᱟ, ᱥᱟᱥᱟᱝ ᱵᱟᱹᱱᱩᱜᱼᱟ, ᱠᱷᱟᱹᱞᱤ ᱵᱩᱞᱩᱝ ᱟᱨ ᱤᱭᱟᱹ ᱜᱮ᱾ ᱟᱨ ᱤᱱᱰᱤᱭᱟ ᱛᱮᱦᱮᱧ ᱞᱟᱭᱤᱵᱷ ᱤᱧ ᱦᱮᱡ ᱞᱮᱱᱟ, ᱮᱠᱪᱩᱭᱮᱞ ᱨᱮ ᱞᱟᱭᱤᱵᱷ ᱤᱧ ᱦᱮᱡ ᱞᱮᱱᱟ, ᱟᱹᱰᱤ ᱜᱟᱱ ᱦᱚᱲ ᱞᱟᱭᱤᱵᱷ ᱠᱚ ᱦᱮᱡ ᱞᱮᱱᱟ, ᱟᱹᱰᱤ ᱜᱟᱱ ᱜᱟᱞᱢᱟᱨᱟᱣ ᱠᱮᱜᱼᱟ ᱞᱮ᱾ ᱵᱟᱴ ᱢᱤᱫᱴᱟᱝ ᱡᱤᱱᱤᱥ ᱫᱩᱠ ᱨᱮᱭᱟᱜ ᱵᱤᱥᱚᱭ ᱪᱮᱫ, ᱟᱹᱰᱤ ᱜᱟᱱ ᱢᱟᱱᱮ ᱚᱱᱛᱮ ᱤᱧ ᱢᱟ, ᱤᱧ ᱱᱚᱰᱮ ᱛᱟᱦᱮᱸ ᱠᱟᱛᱮ ᱡᱟᱦᱟᱸ ᱛᱤᱱᱟᱹᱜ ᱵᱟᱹᱧ ᱴᱮᱱᱥᱚᱱᱚᱜ ᱠᱟᱱᱟ, ᱚᱱᱟ ᱠᱷᱚᱱ ᱡᱟᱹᱥᱛᱤ ᱚᱱᱛᱮᱱ ᱠᱚ ᱦᱚᱲ ᱢᱮᱱᱟᱜ ᱠᱚᱣᱟ, ᱤᱧ ᱨᱤᱞᱮᱴᱤᱵᱷ ᱭᱟ ᱥᱟᱵᱥᱠᱨᱟᱭᱵᱟᱨ᱾ ᱟᱨ ᱱᱚᱰᱮᱱᱟᱜ ᱥᱤᱪᱩᱭᱮᱥᱚᱱ ᱜᱮ ᱱᱚᱝᱠᱟᱱᱟ ᱠᱤ ᱱᱚᱰᱮ ᱡᱚᱢ ᱨᱮᱭᱟᱜ ᱯᱨᱚᱵᱞᱮᱢ ᱛᱟᱦᱮᱱ ᱠᱟᱱᱟ᱾ ᱛᱚ ᱤᱧ ᱫᱚ ᱢᱟᱲᱟᱝ ᱠᱷᱚᱱ ᱜᱤᱧ ᱵᱟᱲᱟᱭ ᱛᱟᱦᱮᱸᱫ ᱱᱚᱰᱮ ᱯᱨᱚᱵᱞᱮᱢᱚᱜ ᱜᱮᱭᱟ, ᱠᱤᱱᱛᱩ ᱩᱱᱟᱹᱜ ᱯᱨᱚᱵᱞᱮᱢᱚᱜᱼᱟ ᱢᱮᱱᱛᱮ ᱢᱟ ᱵᱟᱹᱧ ᱵᱟᱲᱟᱭ ᱛᱟᱦᱮᱸᱫ᱾ ᱛᱚ ᱚᱱᱟᱜᱮ, ᱛᱚ ᱪᱮᱫ ᱤᱧ ᱢᱮᱱᱟ, ᱟᱨ ᱤᱧ ᱛᱮᱦᱮᱧ ᱟᱹᱰᱤ ᱜᱟᱱ ᱠᱩᱥᱤ ᱢᱤᱱᱟᱹᱧᱟ, ᱪᱮᱫᱟᱜ ᱥᱮ ᱨᱮᱸᱜᱮᱡ ᱨᱮ ᱢᱤᱱᱟᱹᱧᱟ, ᱯᱷᱤᱨ ᱵᱷᱤ ᱠᱩᱥᱤ ᱢᱤᱱᱟᱹᱧᱟ ᱱᱚᱣᱟ ᱠᱷᱟᱹᱛᱤᱨ ᱠᱤ ᱡᱚᱛᱚ ᱞᱟᱭᱤᱵᱷ ᱨᱮ ᱦᱮᱡ ᱠᱟᱛᱮ ᱩᱱᱟᱹᱜ ᱜᱷᱟᱹᱲᱤᱡ ᱤᱧ ᱜᱟᱞᱢᱟᱨᱟᱣ ᱠᱮᱜᱼᱟ, ᱡᱚᱛᱚ ᱡᱟᱦᱟᱸᱭ ᱥᱟᱵᱥᱠᱨᱟᱭᱵᱟᱨ ᱠᱚ, ᱟᱭᱳ ᱦᱚᱲ ᱠᱚ, ᱫᱟᱹᱭ ᱦᱚᱲ ᱠᱚ, ᱵᱤᱴᱤ ᱦᱚᱲ ᱠᱚ, ᱡᱚᱛᱚ ᱦᱚᱲ ᱥᱟᱞᱟᱜ᱾ ᱛᱚ ᱤᱧ ᱵᱷᱟᱹᱵᱤᱭᱮᱫ ᱟᱹᱧ, ᱩᱭᱦᱟᱹᱨᱮᱫ ᱟᱹᱧ, ᱧᱮᱞᱮᱫ ᱟᱹᱧ, ᱥᱟᱱᱰᱮ ᱫᱤᱱ ᱧᱮᱞ ᱠᱟᱛᱮ ᱢᱤᱫ ᱫᱤᱱ ᱦᱟᱸᱜ ᱤᱭᱩᱴᱩᱵᱽ ᱨᱮ ᱞᱟᱭᱤᱵᱷ ᱤᱧ ᱦᱤᱡᱩᱜᱼᱟ, ᱡᱚᱛᱚ ᱦᱚᱲ ᱥᱟᱶ ᱤᱧ ᱜᱟᱞᱢᱟᱨᱟᱣᱟ 2-3 ᱜᱷᱚᱱᱴᱟ ᱜᱟᱱ᱾ ᱛᱚ ᱧᱮᱞ ᱞᱮᱜᱤᱧ ᱪᱮᱫ ᱞᱮᱠᱟᱜ ᱠᱟᱱᱟ, ᱴᱨᱟᱭᱟ ᱱᱟᱦᱟᱜ ᱤᱧ ᱡᱚᱢ ᱢᱟᱲᱟᱝ ᱞᱮᱜᱤᱧ᱾ ᱛᱚ ᱱᱚᱰᱮ 4 ᱵᱟᱡᱟᱜ ᱠᱟᱱᱟ ᱴᱟᱭᱤᱢ, ᱟᱨ ᱮᱱᱟ ᱫᱟᱠᱟ ᱠᱚ ᱪᱚᱸᱫᱟ ᱠᱟᱛᱮ, ᱡᱚᱢ ᱠᱟᱛᱮ, ᱜᱟᱹᱫᱷᱤ ᱯᱟᱹᱫᱷᱤ ᱠᱟᱛᱮ, ᱥᱤᱛᱩᱝ ᱞᱮᱜᱼᱟᱭ ᱥᱮ ᱡᱟᱹᱥᱛᱤ, ᱮᱱᱠᱷᱟᱱ ᱡᱟᱹᱯᱤᱫ ᱧᱚᱜ ᱞᱮᱜᱼᱟᱹᱧ᱾ ᱴᱮᱱᱴ ᱨᱮᱢᱟ ᱩᱫᱽᱜᱟᱹᱨ ᱠᱟᱱᱟ, ᱟᱣᱩᱴ ᱥᱟᱭᱤᱰ ᱨᱮ ᱚᱸᱰᱮ ᱫᱟᱨᱮ ᱵᱩᱴᱟᱹ ᱨᱮ, ᱟᱨ ᱱᱚᱰᱮ ᱫᱟᱨᱮ ᱵᱩᱴᱟᱹ ᱦᱚᱸ ᱵᱟᱯᱮ ᱧᱟᱢᱟ᱾ ᱟᱨ ᱱᱚᱰᱮ ᱛᱮᱦᱮᱧ ᱟᱹᱰᱤ ᱜᱟᱱ ᱴᱩᱨᱤᱥᱴ ᱠᱚ ᱦᱮᱡ ᱟᱠᱟᱱᱟ᱾ ᱱᱚᱣᱟ ᱢᱤᱫᱴᱟᱝ ᱜᱟᱹᱰᱤ, ᱦᱟᱱᱛᱮ ᱨᱮ ᱵᱟᱨᱭᱟ ᱟᱨᱦᱚᱸ ᱴᱩᱨᱤᱥᱴ ᱠᱚ ᱦᱤᱡᱩᱜ ᱠᱟᱱᱟ᱾ ᱱᱚᱰᱮ ᱯᱮᱨᱮᱡ ᱩᱛᱟᱹᱨ ᱟᱠᱟᱱᱟ ᱠᱚ ᱯᱩᱨᱟᱹ, ᱯᱩᱨᱟᱹ ᱴᱮᱱᱴ ᱛᱮᱜᱮ 20-25 ᱡᱚᱱ ᱠᱚ ᱦᱮᱡ ᱟᱠᱟᱱᱟ᱾ ᱛᱚ ᱱᱤᱛᱚᱜ ᱦᱟᱸᱜ ᱤᱧ ᱱᱚᱰᱮ ᱢᱤᱫᱴᱟᱝ ᱩᱱᱤ ᱜᱤᱫᱽᱨᱟᱹ ᱛᱟᱦᱮᱸ ᱞᱮᱱᱟ, ᱩᱱᱤᱭᱟᱜ ᱵᱟᱭᱤᱠ ᱠᱚᱭ ᱠᱟᱛᱮ ᱤᱧ ᱥᱮᱱᱚᱜ ᱞᱟᱹᱜᱤᱫ᱾ ᱠᱚᱭ ᱫᱚ ᱵᱟᱝ, ᱟᱡ ᱤᱧ ᱥᱟᱞᱟᱜ ᱥᱮᱱᱚᱜᱼᱟ᱾ ᱟᱨ ᱢᱤᱫ ᱫᱷᱟᱣ ᱥᱮᱱ ᱠᱟᱛᱮ ᱚᱸᱰᱮ ᱦᱩᱰᱤᱧ ᱦᱩᱰᱤᱧ ᱚᱠᱟ ᱴᱷᱮᱱ ᱢᱟᱨᱠᱮᱴ ᱢᱮᱱᱟᱜᱼᱟ, ᱚᱸᱰᱮ ᱠᱷᱚᱱ, ᱢᱟᱨᱠᱮᱴ ᱢᱟ ᱵᱟᱝᱟ, ᱵᱷᱤᱞᱮᱡᱽ, ᱢᱟᱱᱮ ᱟᱹᱛᱩ ᱠᱟᱱᱟ, ᱚᱸᱰᱮ ᱠᱷᱚᱱ ᱫᱚᱠᱟᱱ ᱠᱷᱚᱱ ᱡᱟᱦᱟᱱᱟᱜ ᱡᱤᱱᱤᱥ ᱟᱹᱜᱩᱭᱟᱢ, ᱢᱤᱫ ᱫᱷᱟᱣ ᱥᱮᱱ ᱠᱟᱛᱮ ᱦᱤᱡᱩᱜ ᱨᱮ 200 ᱥᱤᱞᱤᱝ ᱮ ᱤᱫᱤᱭᱟ ᱟᱡ, 2000 ᱥᱤᱞᱤᱝ ᱮ ᱤᱫᱤᱭᱟ ᱟᱡ, ᱟᱨ ᱤᱧ 2000 ᱥᱤᱞᱤᱝ ᱨᱮᱭᱟᱜ ᱥᱟᱢᱟᱱᱤᱧ ᱟᱹᱜᱩᱭᱟ᱾ ᱥᱟᱢᱟᱱ 2000 ᱴᱟᱠᱟ ᱨᱮᱭᱟᱜ, 2000 ᱥᱤᱞᱤᱝ ᱨᱮᱭᱟᱜ, ᱟᱨ ᱵᱟᱭᱤᱠ ᱛᱮ ᱥᱮᱱᱚᱜ ᱦᱤᱡᱩᱜ ᱛᱮ ᱩᱱᱤ 2000 ᱥᱤᱞᱤᱝ ᱮᱢ ᱦᱩᱭᱟᱭ ᱠᱟᱱᱟ᱾ This is the original? Yes. Original here? Your. So you do not use shampoo? Shampoo? You know about shampoo? No. No? Shampoo? Yeah. Yes, I do. Oh. You suppose come there India, people call you Jatadhari. This type hairstyle is name is Jatadhari. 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 Which kind of Jatadhari? Jatadhari, like people style this type hair in India. Call everybody. This name is Jatadhari. This hairstyle name. Ah, Jatadhari. Jatadhari. Okay, we call him Rastafarian. I call you Jatadhari. Okay. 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 ᱩᱱᱤ ᱥᱟᱞᱟᱜ ᱤᱧ ᱥᱮᱱ ᱞᱮᱱᱟ, ᱢᱟᱱᱮ ᱩᱱᱤᱭᱟᱜ ᱩᱵ ᱡᱟᱦᱟᱸ ᱞᱮᱠᱟ ᱢᱮᱱᱟᱜᱼᱟ ᱥᱮ᱾ Santal. Santal? Yeah, they have 6.6 million. 6.6 million, Yeah. But maybe now this is the last 2011, what I say, counting. Yeah. This is the 2011 counting, but Yeah. 2022 maybe 20 million to 30 million people. Yeah, okay, okay. Okay. Ooh. And also Santali, India president belong to Santali community. Yeah. Yeah. Droupadi Murmu, that's name is Droupadi Murmu. Droupadi Murmu. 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 Yeah. Murmu. Yeah. ᱛᱚ ᱱᱩᱠᱩ ᱤᱱᱰᱤᱭᱟ ᱨᱮᱱ, ᱤᱱᱰᱤᱭᱟ ᱴᱨᱟᱭᱵᱮᱞ ᱡᱟᱦᱟᱸ ᱥᱟᱱᱛᱟᱞ ᱢᱮᱱᱟᱜ ᱠᱚᱣᱟ, ᱩᱱᱠᱩ ᱠᱚᱢᱤᱭᱩᱱᱤᱴᱤ ᱵᱟᱨᱮ ᱛᱤᱧ ᱞᱟᱹᱭ ᱟᱠᱚ ᱠᱟᱱ ᱛᱟᱦᱮᱸᱫ᱾ ᱛᱚ 6.6 ᱢᱤᱞᱤᱭᱚᱱ ᱧᱮᱞᱛᱮ ᱟᱡ ᱮ ᱵᱚᱛᱚᱨᱚᱜ ᱠᱟᱱ ᱛᱟᱦᱮᱸᱫ, ᱵᱟᱴ ᱱᱤᱛᱚᱝ ᱫᱷᱚᱨᱚ ᱯᱮ ᱠᱟᱞᱠᱩᱞᱮᱥᱚᱱ ᱠᱚᱣᱟ, ᱢᱮᱵᱤ 20 ᱢᱤᱞᱤᱭᱚᱱ, 20 ᱢᱤᱞᱤᱭᱚᱱ ᱫᱚ᱾ Your president. Does he sing? Yeah. ᱱᱤᱛᱚᱝ ᱟᱞᱮ ᱱᱤᱛᱚᱜ ᱨᱚᱯᱚᱲ ᱠᱟᱱ ᱛᱟᱦᱮᱸᱱ, ᱟᱹᱰᱤ ᱜᱟᱱ ᱠᱟᱛᱷᱟ ᱪᱮᱫ ᱠᱚᱪᱚ ᱟᱹᱰᱤ ᱜᱟᱱᱤᱧ ᱨᱚᱯᱚᱲᱮᱱᱟ᱾ ᱦᱚᱲ ᱠᱚ ᱢᱮᱱᱟ ᱴᱨᱟᱵᱷᱮᱞᱤᱝ ᱨᱮᱭᱟᱜ ᱵᱮᱱᱤᱯᱷᱤᱴ ᱪᱮᱫ? ᱵᱮᱱᱤᱯᱷᱤᱴ ᱞᱟᱹᱭ ᱟᱯᱮ ᱱᱟᱦᱟᱜ ᱤᱧ, ᱴᱟᱭᱤᱢ ᱦᱤᱡᱩᱜ ᱠᱷᱟᱱᱤᱧ ᱞᱟᱹᱭ ᱟᱯᱮᱭᱟ, ᱵᱟᱴ ᱵᱚᱦᱩᱛ ᱤᱱᱴᱟᱨᱮᱥᱴᱤᱝ ᱜᱮᱭᱟ᱾ ᱡᱚᱠᱷᱚᱱ ᱟᱯᱮ ᱵᱷᱮᱜᱟᱨ ᱵᱷᱮᱜᱟᱨ ᱫᱤᱥᱚᱢ ᱦᱚᱲ ᱥᱟᱞᱟᱜ ᱯᱮ ᱧᱟᱯᱟᱢᱟ ᱥᱮ ᱠᱟᱞᱪᱟᱨ ᱮᱠᱥᱪᱮᱧᱡᱚᱜᱼᱟ, ᱚᱱᱟ ᱠᱷᱚᱱ ᱢᱟᱨᱟᱝ ᱡᱤᱱᱤᱥ ᱪᱮᱫ ᱦᱚᱸ ᱵᱟᱹᱱᱩᱜ ᱟᱹᱱᱤᱡ᱾ ᱥᱳ ᱱᱤᱛᱚᱝ ᱟᱞᱮ ᱱᱟᱦᱟᱜ ᱞᱮ ᱥᱮᱱᱚᱜ ᱞᱟᱹᱜᱤᱫ, ᱟᱞᱮ ᱱᱟᱦᱟᱜ ᱞᱮ ᱥᱮᱱᱚᱜ ᱞᱟᱹᱜᱤᱫ ᱥᱟᱱᱥᱮᱴ ᱧᱮᱞ᱾ Sunset, yeah. Sunset ᱧᱮᱞ ᱞᱮ ᱥᱮᱱᱚᱜ ᱠᱟᱱᱟ in the lake. So, let's Spanish lion. Lion? Yeah. Lobo means lion, Spanish? Yeah, yeah, in Spanish, the lion. Oh. Yes. Yeah. Ready? Ready. Ready. My name is Lobo. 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 It's different name, that's why maybe forget. Okay, let's have a picture from here without shade. Okay, okay. I vlogging. Yeah. So, ᱱᱚᱰᱮ ᱞᱮ ᱥᱮᱴᱮᱨ ᱟᱠᱟᱱᱟ lake, what is the name? Lake Eyasi, ᱡᱟᱦᱟᱸ ᱦᱚᱞᱟᱧ ᱞᱟᱹᱭ ᱟᱯᱮ ᱠᱟᱱ ᱛᱟᱦᱮᱸᱫ᱾ ᱟᱨ ᱱᱚᱛᱮ ᱨᱮ ᱢᱮᱱᱟᱜᱼᱟ ᱯᱩᱨᱟᱹ ᱞᱮᱠ ᱮᱭᱟᱥᱤ ᱱᱚᱝᱠᱟᱛᱮ᱾ ᱟᱨ ᱱᱚᱰᱮ ᱞᱮ ᱦᱮᱡ ᱟᱠᱟᱱᱟ᱾ ᱟᱨ ᱱᱚᱛᱮ ᱨᱮᱫᱚ ᱩᱱᱠᱩ ᱯᱷᱤᱥᱤᱝ, ᱡᱟᱦᱟᱸ ᱯᱷᱤᱥᱤᱝ ᱦᱚᱲ ᱠᱚ ᱛᱟᱦᱮᱱᱟ ᱥᱮ, ᱡᱟᱦᱟᱸᱭ ᱫᱚ ᱦᱟᱹᱠᱩ ᱠᱚ ᱥᱟᱵ ᱠᱚᱣᱟ, ᱩᱱᱠᱩ ᱢᱮᱱᱟᱜ ᱠᱚᱣᱟ ᱱᱚᱛᱮ ᱨᱮ᱾ ᱱᱚᱣᱟ ᱫᱷᱟᱨᱮ ᱨᱮᱫᱚ ᱯᱩᱨᱟᱹ ᱦᱟᱹᱠᱩ ᱥᱟᱵ, ᱱᱚᱣᱟ ᱞᱮᱠ ᱠᱷᱚᱱ ᱡᱟᱦᱟᱸ ᱦᱟᱹᱠᱩ ᱠᱚ ᱥᱟᱵ ᱠᱚᱣᱟ᱾ ᱟᱨ ᱱᱚᱛᱮ ᱨᱮ ᱥᱮᱱᱚᱜ ᱠᱟᱱᱟ᱾ Let's go. It's very nice. Yeah, very, very, very nice. Actually, first time this type lake. What they're trying to do right now, they pull out the net. Yeah. So they try to take out the fish. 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 Oh. So they try to take out the net. ᱱᱤᱛᱚᱜ ᱦᱟᱹᱠᱩ ᱠᱚ ᱥᱟᱵᱮᱫ ᱠᱚᱣᱟ᱾ ᱟᱹᱰᱤ ᱱᱟᱯᱟᱭ ᱠᱟᱛᱷᱟ ᱠᱟᱱᱟ᱾ ᱪᱚᱞᱚ ᱧᱮᱞ ᱞᱮᱜᱤᱧ ᱞᱮᱠ ᱨᱮᱭᱟᱜ ᱠᱤᱪᱷᱩ ᱜᱟᱱ ᱥᱤᱱᱮᱢᱮᱴᱤᱠ ᱥᱚᱴ ᱱᱟᱜ ᱤᱧ ᱫᱮᱠᱷᱟᱣ ᱟᱯᱮᱭᱟ᱾ Ground down there. Oh. That's a fish. ᱱᱩᱠᱩ ᱡᱚᱛᱚ ᱦᱟᱹᱠᱩ ᱨᱚᱦᱚᱲ ᱠᱟᱱᱟ ᱠᱚ, ᱦᱟᱹᱠᱩ ᱠᱚ ᱨᱚᱦᱚᱲ ᱟᱠᱟᱫ ᱠᱚᱣᱟ᱾ ᱨᱟᱯᱟᱜ ᱠᱟᱛᱮᱧ ᱡᱚᱢ ᱠᱚᱣᱟ ᱪᱮ ᱪᱮᱫ ᱞᱮᱠᱟ? ᱟᱹᱰᱤ ᱥᱤᱵᱤᱞ ᱜᱮᱠᱚ ᱥᱚ ᱠᱟᱱᱟ᱾ ᱱᱚᱰᱮ ᱫᱚ ᱦᱚᱲ ᱫᱚ ᱦᱟᱹᱠᱩ ᱥᱟᱵ ᱠᱟᱛᱮ ᱜᱮ ᱥᱟᱨᱵᱷᱟᱭᱤᱵ ᱟᱠᱚ᱾ ᱱᱚᱣᱟ ᱡᱟᱦᱟᱸ ᱥᱩᱨ ᱨᱮ ᱦᱚᱲ ᱢᱮᱱᱟᱜ ᱠᱚᱣᱟ, ᱚᱱᱟ ᱯᱟᱥᱴᱟ ᱨᱮ ᱠᱟᱹᱴᱤᱡ ᱠᱟᱹᱴᱤᱡ ᱠᱚ ᱚᱲᱟᱜ ᱟᱠᱟᱫᱼᱟ, ᱦᱟᱹᱠᱩ ᱠᱚ ᱨᱚᱦᱚᱲ ᱟᱠᱟᱫ ᱠᱚᱣᱟ, ᱰᱚᱸᱜᱟ ᱠᱚ, ᱡᱟᱦᱟᱸ ᱵᱳᱴ ᱢᱮᱱᱟᱜ ᱛᱟᱠᱚᱣᱟ, ᱱᱤᱛᱚᱝ ᱡᱟᱞᱟᱢ ᱠᱚ ᱚᱨᱮᱜᱼᱟ, ᱡᱟᱦᱟᱸ ᱞᱮᱠᱟ ᱱᱩᱠᱩ ᱯᱮ ᱧᱮᱞᱮᱫ ᱠᱚᱣᱟ, ᱱᱩᱠᱩ ᱦᱟᱱᱮ ᱢᱤᱫ ᱦᱚᱲ, ᱦᱟᱱᱮ ᱢᱤᱫ ᱦᱚᱲ ᱡᱟᱞᱟᱢᱮ ᱚᱨᱮᱜᱼᱟ ᱠᱚ, ᱚᱨ ᱠᱟᱛᱮ ᱵᱷᱤᱛᱤᱨ ᱠᱷᱚᱱ ᱠᱚ ᱚᱰᱚᱠᱟ ᱟᱨ ᱦᱟᱹᱠᱩ ᱠᱚ ᱥᱟᱵᱮᱫ ᱠᱚᱣᱟ᱾ ᱪᱤᱞᱤ ᱦᱟᱹᱠᱩ ᱠᱟᱱ ᱪᱚ ᱵᱟᱹᱧ ᱵᱟᱲᱟᱭᱟ᱾ ᱟᱨ ᱱᱚᱰᱮ ᱟᱞᱮᱨᱮᱱ ᱴᱤᱢ ᱢᱮᱱᱟᱜ ᱠᱚᱣᱟ, ᱱᱩᱠᱩ ᱯᱷᱨᱚᱢ ᱫᱟ ᱡᱟᱨᱢᱟᱱᱤ᱾ ᱞᱮᱠ ᱢᱟᱯᱮ ᱧᱮᱞ ᱠᱮᱜᱼᱟ᱾ ᱟᱨ ᱱᱚᱰᱮ ᱱᱤᱛᱚᱝ ᱠᱟᱹᱴᱤᱡ ᱞᱮ ᱪᱤᱞ ᱟᱣᱩᱴ ᱧᱚᱜᱟ, ᱫᱩᱲᱩᱵ ᱟᱞᱮ, ᱟᱹᱭᱩᱵ ᱞᱮᱱᱠᱷᱟᱱ ᱱᱚᱰᱮ ᱠᱷᱚᱱ ᱞᱮ ᱨᱩᱣᱟᱹᱲᱟ᱾ ᱟᱨ ᱡᱩᱫᱤ ᱱᱚᱛᱮ ᱠᱷᱚᱱ ᱥᱟᱱᱥᱮᱴ ᱢᱟ ᱦᱩᱭᱮᱱᱟ, ᱟᱨ ᱠᱟᱹᱴᱤᱡ ᱠᱟᱹᱴᱤᱡ ᱦᱩᱭᱩᱜ ᱠᱟᱱᱟ᱾ ᱟᱹᱰᱤ ᱱᱟᱯᱟᱭ ᱞᱮᱠ ᱛᱟᱦᱮᱸ ᱞᱮᱱᱟ ᱛᱮᱦᱮᱧ ᱨᱮᱱᱟᱜ ᱫᱤᱱ᱾ ᱵᱷᱟᱹᱵᱤᱭᱮᱫ ᱛᱟᱦᱮᱱᱤᱧ ᱵᱳᱨᱤᱝᱚᱜ ᱟᱹᱧ, ᱵᱟᱴ ᱞᱟᱥᱴ ᱢᱳᱢᱮᱱᱴ ᱨᱮ ᱱᱩᱠᱩ ᱠᱚ ᱞᱟᱹᱭ ᱠᱮᱫ, "ᱪᱚᱞᱚ ᱛᱚ ᱱᱚᱰᱮ ᱦᱮᱡ ᱠᱟᱛᱮ ᱠᱟᱹᱴᱤᱡ ᱵᱮᱥ ᱤᱧ ᱵᱩᱡᱷᱟᱹᱣᱮᱫᱼᱟ᱾" ᱛᱚ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱜᱟᱯᱟ ᱦᱟᱱᱴᱤᱝ ᱵᱚᱱ ᱥᱮᱱᱚᱜᱼᱟ᱾